ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱞᱟᱹᱣᱠᱟᱹ ᱵᱟᱝ ᱵᱟᱝ ᱢᱟᱨᱟᱝ ᱡᱟᱦᱟᱡᱽ ᱡᱩᱫᱤ ᱥᱚᱢᱩᱫᱨᱚ ᱨᱮᱭᱟᱜ ᱫᱷᱟᱨᱮ ᱨᱮ ᱛᱟᱦᱮᱱᱟ, ᱛᱟᱦᱚᱞᱮ ᱜᱟᱛᱮ ᱠᱚ ᱠᱷᱩᱵ ᱱᱤᱨᱟᱯᱚᱫ ᱵᱷᱟᱵᱮ ᱛᱟᱦᱮᱱᱟ, ᱩᱱᱤᱭᱟᱜ ᱵᱤᱯᱚᱫ ᱥᱮ ᱚᱱᱟ ᱨᱮᱭᱟᱜ ᱠᱳᱱᱳ ᱠᱷᱚᱭ ᱠᱷᱚᱛᱤ ᱵᱟᱝ ᱦᱩᱭ ᱨᱮᱭᱟᱜ ᱪᱟᱱᱥ ᱢᱮᱱᱟᱜᱼᱟ᱾ ᱢᱮᱱᱠᱷᱟᱱ ᱜᱟᱛᱮ ᱠᱚ, ᱢᱤᱫᱴᱟᱝ ᱠᱟᱛᱷᱟ ᱟᱯᱮ ᱯᱮ ᱱᱳᱴᱤᱥ ᱟᱠᱟᱫᱼᱟ? ᱡᱟᱦᱟᱡᱽ ᱵᱚᱞᱚ ᱟᱨ ᱞᱟᱹᱣᱠᱟᱹ ᱵᱚᱞᱚ, ᱚᱱᱟ ᱠᱤ ᱟᱨ ᱚᱱᱟ ᱯᱟᱲ ᱨᱮ ᱛᱟᱦᱮᱸ ᱞᱟᱹᱜᱤᱫ ᱠᱤ ᱵᱮᱱᱟᱣ ᱟᱠᱟᱱᱟ? ᱥᱤᱢᱤᱞᱟᱨᱤᱴᱤ ᱚᱱᱠᱟ ᱜᱮ ᱡᱤᱵᱚᱱ ᱜᱟᱛᱮ ᱠᱚ, ᱟᱵᱚ ᱡᱩᱫᱤ ᱠᱚᱢᱯᱷᱚᱨᱴ ᱡᱳᱱ ᱨᱮᱵᱚᱱ ᱪᱟᱞᱟᱜᱼᱟ, ᱠᱷᱩᱵ ᱡᱩᱫᱤ ᱠᱩᱥᱤ ᱨᱟᱹᱥᱠᱟᱹ ᱨᱮ ᱛᱟᱦᱮᱸ ᱨᱮᱭᱟᱜ ᱵᱚᱱ ᱪᱮᱥᱴᱟᱭᱟ, ᱛᱟᱦᱚᱞᱮ ᱟᱵᱚᱣᱟᱜ ᱡᱤᱵᱚᱱ ᱨᱮ ᱡᱷᱚᱛᱚ ᱜᱮ ᱴᱷᱤᱠ ᱴᱷᱟᱠ ᱪᱟᱞᱟᱜᱼᱟ᱾ ᱢᱮᱱᱠᱷᱟᱡ ᱟᱵᱚ ᱡᱟᱦᱟᱸ ᱠᱷᱟᱹᱛᱤᱨ ᱵᱚᱱ ᱱᱚᱣᱟ ᱫᱷᱟᱹᱨᱛᱤ ᱯᱩᱨᱤ ᱵᱚᱱ ᱦᱮᱡ ᱟᱠᱟᱱᱟ, ᱞᱟᱹᱲᱦᱟᱹᱭ ᱥᱚᱝᱜᱨᱟᱢ, ᱡᱟᱦᱟᱸ ᱠᱤᱪᱷᱩ ᱠᱚᱨᱟᱣ ᱛᱮᱱᱟᱜ, ᱡᱟᱦᱟᱸ ᱠᱤᱪᱷᱩ ᱵᱮᱱᱟᱣ ᱛᱮᱱᱟᱜ, ᱚᱱᱟ ᱵᱮᱱᱟᱣ ᱠᱚᱨᱛᱮ ᱜᱮᱞᱮ ᱛᱟᱦᱚᱞᱮ ᱟᱵᱚ ᱢᱟᱱᱮ ᱢᱟᱲᱟᱝ ᱥᱮᱫ ᱞᱟᱦᱟ ᱤᱫᱤ ᱦᱩᱭᱩᱜ ᱛᱟᱵᱚᱱᱟ᱾ ᱟᱹᱰᱤ ᱜᱟᱱ ᱠᱚᱥᱴᱚ ᱫᱤᱱ ᱥᱟᱞᱟᱜ ᱞᱟᱹᱲᱦᱟᱹᱭ ᱠᱟᱛᱮᱫ ᱢᱟᱲᱟᱝ ᱥᱮᱫ ᱞᱟᱦᱟ ᱤᱫᱤ ᱦᱩᱭᱩᱜ ᱛᱟᱵᱚᱱᱟ᱾ ᱛᱚ ᱚᱱᱠᱟ ᱜᱮ ᱟᱵᱚᱣᱟᱜ ᱡᱤᱵᱚᱱ ᱨᱮ ᱡᱩᱫᱤ ᱡᱟᱦᱟᱸ ᱠᱤᱪᱷᱩ ᱡᱤᱱᱤᱥ ᱟᱵᱚ ᱵᱚᱱ ᱢᱟᱱᱮ ᱢᱳᱴ ᱮᱪᱤᱵᱷ ᱥᱟᱱᱟ ᱵᱚᱱᱟ, ᱚᱨᱡᱚᱱ ᱥᱟᱱᱟ ᱵᱚᱱᱟ, ᱛᱟᱦᱚᱞᱮ ᱠᱤᱱᱛᱩ ᱟᱵᱚ ᱫᱚ ᱯᱚᱨᱤᱥᱨᱚᱢ ᱫᱚ ᱜᱟᱛᱮ ᱠᱚ ᱦᱩᱭᱩᱜ ᱛᱟᱵᱚᱱᱟ᱾ ᱠᱤᱱᱛᱩ ᱟᱵᱚ ᱟᱹᱰᱤ ᱜᱟᱱ ᱦᱚᱲ ᱟᱵᱚ ᱯᱚᱨᱤᱥᱨᱚᱢ ᱫᱚ ᱵᱟᱵᱚᱱ ᱠᱚᱨᱟᱣᱟ᱾ ᱮᱵᱟᱨ ᱢᱟᱱᱮ ᱠᱚᱢᱯᱷᱚᱨᱴ ᱡᱳᱱ ᱨᱮᱜᱮ ᱵᱚᱱ ᱪᱟᱞᱟᱜ ᱛᱮᱵᱚᱱ ᱵᱮᱥᱤᱨ ᱵᱷᱟᱜᱽ ᱴᱟᱭᱤᱢ ᱵᱚᱱ ᱚᱯᱚᱪᱚᱭᱟ᱾ ᱛᱟᱨᱯᱚᱨ ᱵᱚᱱ ᱞᱟᱹᱭᱟ, "ᱤᱧ ᱫᱟᱨᱟᱭ ᱫᱚ ᱱᱚᱣᱟ ᱠᱟᱹᱢᱤ ᱵᱟᱝ ᱦᱩᱭᱩᱜᱼᱟ", ᱵᱟᱝᱠᱷᱟᱡ ᱡᱟᱦᱟᱱᱟᱜ ᱜᱮ ᱚᱡᱩᱦᱟᱛ ᱟᱵᱚ ᱵᱚᱱ ᱧᱟᱢᱟ᱾ ᱚᱡᱩᱦᱟᱛ ᱧᱟᱢ ᱛᱟᱭᱚᱢ ᱟᱫᱚ ᱵᱚᱱ ᱞᱟᱹᱭᱟ, "ᱤᱧᱟᱹᱜ ᱱᱚᱣᱟ ᱵᱟᱝ ᱛᱟᱦᱮᱸ ᱠᱟᱱᱟ, ᱱᱟᱣᱟ ᱵᱟᱝ ᱛᱟᱦᱮᱸ ᱠᱟᱱᱟ", ᱢᱟᱱᱮ ᱰᱤᱯᱷᱮᱱᱥ ᱢᱮᱠᱟᱱᱤᱡᱚᱢ ᱡᱟᱦᱟᱸ ᱠᱚ ᱞᱟᱹᱭᱟ, ᱰᱤᱯᱷᱮᱱᱥ ᱟᱵᱚᱱ᱾ ᱜᱟᱛᱮ ᱠᱚ, ᱰᱤᱯᱷᱮᱱᱥ ᱡᱩᱫᱤᱢ ᱰᱤᱯᱷᱮᱱᱥᱟ, ᱛᱚ ᱰᱤᱯᱷᱮᱱᱥ ᱫᱟᱲᱮᱭᱟᱜ ᱟᱢ ᱡᱮ ᱱᱚᱣᱟ ᱵᱟᱝ ᱛᱟᱦᱮᱸ ᱠᱷᱟᱹᱛᱤᱨ ᱤᱧ ᱵᱟᱹᱧ ᱥᱟᱠᱥᱮᱥ ᱫᱟᱲᱮᱭᱟᱫᱟ ᱥᱮ ᱡᱟᱦᱟᱱᱟᱜ ᱵᱟᱹᱧ ᱠᱚᱨᱟᱣ ᱫᱟᱲᱮᱭᱟᱫᱟ, ᱚᱱᱠᱟ ᱫᱚ ᱵᱟᱝ ᱦᱩᱭᱩᱜᱼᱟ᱾ ᱱᱚᱣᱟ ᱫᱩᱱᱤᱭᱟᱹ ᱫᱷᱟᱹᱨᱛᱤ ᱨᱮ ᱡᱟᱦᱟᱸᱭ ᱜᱮᱠᱚ ᱥᱟᱠᱥᱮᱥ ᱟᱠᱟᱱᱟ ᱜᱟᱛᱮ ᱠᱚ, ᱩᱱᱠᱩ ᱴᱷᱮᱡ ᱫᱚ ᱥᱟᱯᱷᱤᱥᱤᱭᱮᱱᱴ ᱠᱤᱱᱛᱩ ᱪᱮᱫ ᱦᱚᱸ ᱵᱟᱝ ᱛᱟᱦᱮᱸ ᱠᱟᱱᱟ, ᱠᱤᱱᱛᱩ ᱩᱱᱠᱩ ᱠᱳᱱᱳ ᱫᱤᱱ ᱚᱡᱩᱦᱟᱛ ᱵᱟᱠᱚ ᱥᱟᱵ ᱟᱠᱟᱫᱼᱟ᱾ ᱩᱱᱠᱩ ᱢᱚᱱᱮ ᱨᱮᱠᱚ ᱢᱚᱱᱮ ᱟᱠᱟᱫᱼᱟ ᱡᱮ ᱱᱚᱣᱟ ᱠᱚᱨᱟᱣ ᱦᱩᱭᱩᱜᱼᱟ, ᱛᱚ ᱠᱚᱨᱟᱣ ᱦᱩᱭᱩᱜᱼᱟ᱾ ᱚᱱᱠᱟᱜᱮ ᱟᱯᱮ ᱦᱚᱸ ᱡᱩᱫᱤ ᱢᱚᱱᱮᱛᱮ ᱠᱮᱴᱮᱡ ᱠᱟᱛᱮᱫ ᱡᱩᱫᱤ ᱡᱟᱦᱟᱱᱟᱜ ᱠᱟᱹᱢᱤ ᱥᱮ ᱡᱟᱦᱟᱱᱟᱜ ᱮᱪᱤᱵᱷ ᱥᱟᱱᱟ ᱵᱚᱱᱟ, ᱛᱟᱦᱚᱞᱮ ᱰᱮᱯᱷᱤᱱᱮᱴᱞᱤ ᱵᱚᱱ ᱮᱪᱤᱵᱷ ᱫᱟᱲᱮᱭᱟᱜᱼᱟ᱾ ᱢᱮᱱᱠᱷᱟᱡ ᱟᱵᱚ ᱠᱚᱢᱯᱷᱚᱨᱴ ᱡᱳᱱ ᱨᱮᱜᱮ ᱛᱟᱦᱮᱸ ᱥᱟᱱᱟ ᱵᱚᱱᱟ, ᱠᱚᱢᱯᱷᱚᱨᱴ ᱨᱮᱜᱮ ᱠᱷᱩᱵ ᱠᱷᱩᱥᱤ ᱨᱟᱹᱥᱠᱟᱹ ᱵᱚᱱ ᱛᱟᱦᱮᱱᱟ, ᱮᱱᱴᱟᱨᱴᱮᱱᱢᱮᱱᱴ ᱨᱮᱜᱮ ᱛᱟᱦᱮᱸ ᱥᱟᱱᱟ ᱵᱚᱱᱟ, ᱯᱚᱨᱤᱥᱨᱚᱢ ᱫᱚ ᱚᱠᱚᱭ ᱦᱚᱸ ᱵᱟᱝ ᱥᱟᱱᱟ ᱵᱚᱱᱟ᱾ ᱚᱱᱟ ᱠᱷᱟᱹᱛᱤᱨ ᱟᱵᱚᱣᱟᱜ ᱢᱟᱱᱮ ᱥᱟᱠᱥᱮᱥ ᱨᱮᱭᱟᱜ ᱨᱮᱴ ᱦᱚᱸ ᱠᱚᱢᱯᱷᱚᱨᱴ ᱡᱳᱱ ᱨᱮᱜᱮ ᱛᱟᱦᱮᱱᱟ᱾ ᱤᱱ ᱡᱮᱱᱟᱨᱮᱞ ᱥᱟᱫᱷᱟᱨᱚᱱ ᱦᱚᱲ ᱞᱮᱠᱟᱜᱮ ᱟᱵᱚᱣᱟᱜ ᱢᱟᱱᱮ ᱠᱷᱮᱭᱮ ᱯᱚᱨᱮ ᱵᱟᱪᱟ ᱜᱮ ᱦᱩᱭᱩᱜᱼᱟ᱾ ᱚᱱᱟ ᱠᱷᱟᱹᱛᱤᱨ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱯᱟᱹᱴᱷᱩᱣᱟᱹ ᱜᱤᱫᱽᱨᱟᱹ ᱥᱟᱶᱛᱮ ᱡᱟᱦᱟᱸᱭ ᱱᱮᱜᱮᱴᱤᱵᱷᱤᱴᱤ ᱦᱚᱲ ᱢᱮᱱᱟᱜ ᱵᱚᱱᱟ, ᱩᱭᱫᱟᱣᱩᱴ ᱯᱚᱨᱤᱥᱨᱚᱢ ᱡᱟᱦᱟᱱᱟᱜ ᱥᱟᱠᱥᱮᱥ ᱫᱚ ᱠᱤᱱᱛᱩ ᱵᱟᱝ ᱧᱟᱢᱚᱜᱼᱟ᱾ ᱯᱚᱨᱤᱥᱨᱚᱢ ᱫᱚ ᱟᱢ ᱢᱟᱱᱮ ᱠᱚᱨᱟᱣ ᱛᱮᱜᱮ ᱦᱩᱭᱩᱜ ᱛᱟᱢᱟ᱾ ᱱᱚᱣᱟ ᱫᱷᱟᱹᱨᱛᱤ ᱯᱩᱨᱤ ᱨᱮ ᱡᱷᱚᱛᱚ ᱦᱚᱲ ᱜᱮᱠᱚ ᱯᱚᱨᱤᱥᱨᱚᱢᱮᱜᱼᱟ ᱜᱟᱛᱮ ᱠᱚ᱾ ᱮᱵᱟᱨ ᱯᱚᱨᱤᱥᱨᱚᱢ ᱨᱮᱭᱟᱜ ᱛᱟᱹᱨᱤᱠᱟ ᱟᱞᱟᱫᱟ ᱟᱞᱟᱫᱟ᱾ ᱡᱩᱫᱤ ᱤᱧᱤᱧ ᱞᱟᱹᱭ ᱟᱵᱚᱱᱟ ᱱᱚᱣᱟ ᱫᱷᱟᱹᱨᱛᱤ ᱯᱩᱨᱤ ᱨᱮ ᱛᱟᱹᱨᱩᱵ ᱮ ᱦᱩᱭᱮᱱ ᱟᱨ ᱦᱚᱨᱤᱱ ᱮ ᱦᱩᱭᱮᱱ, ᱫᱟᱹᱲ ᱫᱚ ᱠᱤᱱᱛᱩ ᱵᱟᱱᱟ ᱦᱚᱲᱟᱜ ᱜᱮ ᱦᱩᱭᱩᱜ ᱠᱟᱱᱟ᱾ ᱛᱟᱹᱨᱩᱵ ᱮ ᱫᱟᱹᱲᱮᱜᱼᱟ, ᱡᱩᱫᱤ ᱦᱚᱨᱤᱱ ᱵᱟᱹᱧ ᱥᱟᱵ ᱫᱟᱲᱮᱭᱟᱜᱼᱟ ᱛᱟᱦᱚᱞᱮ ᱨᱮᱸᱜᱮᱡ ᱛᱤᱧ ᱜᱚᱡᱚᱜᱼᱟ᱾ ᱟᱨ ᱦᱚᱨᱤᱱᱮ ᱫᱟᱹᱲᱮᱜᱼᱟ ᱜᱟᱛᱮ ᱠᱚ, ᱡᱮ ᱛᱟᱹᱨᱩᱵ ᱴᱷᱮᱡ ᱡᱩᱫᱤ ᱛᱮᱦᱮᱧ ᱢᱟᱱᱮ ᱵᱟᱹᱧ ᱵᱟᱧᱪᱟᱣ ᱫᱟᱲᱮᱭᱟᱜᱼᱟ, ᱛᱟᱦᱚᱞᱮ ᱦᱚᱭᱛᱳ ᱤᱧᱟᱹᱜ ᱫᱚ ᱛᱮᱦᱮᱧ ᱮᱱᱰ ᱚᱯᱷ the day ᱦᱩᱭ ᱫᱟᱲᱮᱭᱟᱜᱼᱟ ᱥᱮᱧ ᱜᱚᱡ ᱫᱟᱲᱮᱭᱟᱜᱼᱟ᱾ ᱚᱱᱟ ᱠᱷᱟᱹᱛᱤᱨ ᱱᱚᱣᱟ ᱫᱩᱱᱤᱭᱟᱹ ᱫᱷᱟᱹᱨᱛᱤ ᱨᱮ ᱡᱷᱚᱛᱚ ᱦᱚᱲ ᱜᱮᱠᱚ ᱯᱚᱨᱤᱥᱨᱚᱢᱮᱜᱼᱟ᱾ ᱟᱯᱮ ᱦᱚᱸ ᱯᱚᱨᱤᱥᱨᱚᱢ ᱛᱟᱵᱚᱱ ᱯᱮ ᱟᱨ ᱠᱷᱩᱵ ᱠᱷᱩᱥᱤ ᱨᱟᱹᱥᱠᱟᱹ ᱨᱮ ᱛᱟᱦᱮᱸ ᱠᱟᱛᱮᱫ ᱡᱤᱵᱚᱱ ᱨᱮᱭᱟᱜ ᱛᱟᱲᱟᱢ ᱰᱟᱦᱟᱨ ᱢᱟᱲᱟᱝ ᱠᱷᱚᱡ ᱢᱟᱲᱟᱝ ᱥᱮᱫ ᱞᱟᱦᱟ ᱤᱫᱤ ᱛᱟᱵᱚᱱ ᱯᱮ᱾ ᱟᱨ ᱜᱟᱛᱮ ᱠᱚ, ᱢᱤᱫᱴᱟᱝ ᱠᱟᱛᱷᱟᱧ ᱞᱟᱹᱭ ᱟᱵᱚᱱᱟ, ᱮᱢᱱᱤ ᱥᱤᱢᱯᱤᱞᱤ ᱡᱤᱵᱚᱱ ᱡᱟᱯᱚᱱ ᱛᱟᱵᱚᱱ ᱯᱮ ᱟᱨ ᱢᱟᱱᱮ ᱢᱟᱴᱤ ᱥᱟᱞᱟᱜ ᱴᱟᱪ ᱛᱟᱦᱮᱱ ᱛᱟᱵᱚᱱ ᱯᱮ ᱟᱨ ᱦᱟᱭ ᱛᱷᱤᱝᱠᱤᱝ ᱫᱚᱦᱚ ᱠᱟᱜ ᱛᱟᱵᱚᱱ ᱯᱮ᱾ ᱛᱷᱤᱝᱠᱤᱝ ᱫᱚ ᱯᱩᱨᱟᱹ ᱛᱟᱦᱮᱱ ᱛᱟᱵᱚᱱᱟ ᱵᱟᱢᱵᱲᱮ ᱞᱮᱠᱟ, ᱢᱟᱱᱮ ᱠᱷᱩᱵ ᱦᱟᱭ ᱛᱷᱤᱝᱠᱤᱝ ᱛᱟᱦᱮᱱ ᱛᱟᱵᱚᱱᱟ ᱟᱨ ᱥᱤᱢᱯᱤᱞ ᱡᱤᱵᱚᱱ ᱡᱟᱛᱨᱟ ᱵᱚᱱ ᱠᱚᱨᱟᱣᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱡᱩᱫᱤ ᱡᱟᱦᱟᱸᱭ ᱠᱚ ᱱᱚᱣᱟ ᱠᱟᱱᱟᱜ ᱥᱮ ᱱᱚᱣᱟ ᱠᱟᱛᱷᱟ ᱠᱚ ᱡᱩᱫᱤ ᱵᱷᱟᱹᱜᱤ ᱯᱮ ᱵᱩᱡᱷᱟᱹᱣᱟ, ᱛᱟᱦᱚᱞᱮ ᱯᱮ ᱥᱮᱭᱟᱨ ᱫᱟᱲᱮᱭᱟᱜᱼᱟ᱾ ᱟᱨ ᱱᱚᱝᱠᱟᱱᱟᱜ ᱯᱨᱚᱛᱛᱮᱠ ᱫᱤᱱ ᱥᱮᱛᱟᱜ ᱨᱮ ᱢᱳᱴᱤᱵᱷᱮᱥᱚᱱ ᱠᱟᱛᱷᱟ, ᱢᱳᱴᱤᱵᱷᱮᱥᱚᱱ ᱠᱟᱹᱦᱱᱤ, ᱢᱳᱴᱤᱵᱷᱮᱥᱚᱱ ᱥᱯᱤᱪ ᱥᱟᱶᱛᱮ ᱢᱟᱹᱱᱢᱤ ᱨᱤᱞᱮᱴᱮᱰ ᱠᱤᱪᱷᱩ ᱠᱳᱣᱟᱞᱤᱴᱤ, ᱫᱩᱱᱤᱭᱟᱹ ᱫᱷᱟᱹᱨᱛᱤ ᱨᱤᱞᱮᱴᱮᱰ ᱠᱤᱪᱷᱩ ᱠᱳᱣᱟᱞᱤᱴᱤ ᱨᱮᱭᱟᱜ ᱵᱷᱤᱰᱤᱭᱳ ᱦᱤᱡᱩᱜᱼᱟ᱾ ᱛᱚ ᱡᱟᱦᱟᱸᱭ ᱠᱚ ᱱᱚᱝᱠᱟᱱᱟᱜ ᱢᱳᱴᱤᱵᱷᱮᱴ ᱴᱚᱯᱤᱠ ᱧᱮᱞ ᱥᱟᱱᱟ ᱵᱚᱱᱟ, ᱱᱚᱣᱟ ᱤᱭᱩᱴᱩᱵᱽ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾